ᱥᱟᱹᱜᱩᱱ ᱥᱮᱛᱟᱜ ᱥᱟᱱᱟᱢ ᱠᱚ᱾ ᱛᱚ ᱤᱧᱤᱧ ᱮᱵᱷᱮᱱ ᱮᱱᱟ ᱱᱤᱛᱚᱜ, 5ᱴᱟ ᱜᱟᱱ ᱦᱩᱭ ᱠᱟᱱᱟ᱾ ᱟᱨ ᱱᱤᱛᱚᱜ ᱠᱷᱚᱱ ᱜᱮ ᱱᱟᱦᱟᱜ ᱟᱵᱚᱣᱟᱜ ᱠᱟᱹᱢᱤ ᱫᱚ ᱮᱦᱚᱵ ᱮᱱᱟ᱾ ᱛᱚ ᱥᱮᱛᱟᱜ ᱥᱮᱛᱟᱜ ᱨᱮ ᱱᱚᱜᱼᱚᱭ ᱜᱩᱨᱤᱡ ᱫᱟᱜ ᱠᱚᱧ ᱞᱮᱣᱦᱟ ᱵᱟᱲᱟᱭᱮᱫᱼᱟ᱾ ᱟᱨ ᱜᱩᱨᱤᱡ ᱫᱟᱜ ᱞᱮᱣᱦᱟ ᱦᱩᱭ ᱟᱛᱮ ᱢᱟᱲᱟᱝ ᱫᱩᱣᱟᱹᱨ ᱨᱮ ᱱᱟᱦᱟᱜ ᱪᱟᱸᱫᱚᱧ ᱵᱮᱱᱟᱣ ᱠᱮᱫᱮᱭᱟ ᱟᱵᱚᱣᱟᱜ ᱩᱰᱩᱠ ᱜᱚᱫᱚᱜ ᱴᱷᱮᱱ᱾ ᱟᱨ ᱪᱟᱸᱫᱚ ᱠᱚ ᱵᱮᱱᱟᱣ ᱦᱩᱭ ᱵᱟᱲᱟ ᱠᱟᱛᱮ ᱜᱩᱨᱤᱡ ᱫᱟᱜ ᱠᱚ ᱜᱚᱴᱟᱧ ᱤᱨᱪᱤ ᱠᱮᱜᱼᱟ᱾ ᱟᱨ ᱤᱨᱪᱤ ᱯᱩᱨᱟᱹᱣ ᱵᱟᱲᱟ ᱠᱟᱛᱮ, ᱟᱨ ᱨᱟᱪᱟ ᱢᱟ ᱱᱟᱦᱟᱜ ᱤᱱᱠᱟᱹ ᱠᱟᱹᱡ ᱢᱟᱨᱟᱝ ᱧᱚᱜ ᱜᱮ ᱛᱟᱵᱚᱱᱟ, ᱛᱚ ᱜᱚᱴᱟᱧ ᱤᱨᱪᱤ ᱯᱩᱨᱟᱹᱣ ᱵᱟᱲᱟ ᱜᱚᱫ ᱠᱮᱜᱼᱟ᱾ ᱟᱨ ᱤᱨᱪᱤ ᱯᱩᱨᱟᱹᱣ ᱠᱟᱛᱮ ᱟᱫᱚ ᱡᱚᱜ ᱵᱟᱲᱟ ᱦᱩᱭᱱᱟ᱾ ᱟᱨ ᱥᱮᱛᱟᱜ ᱥᱮᱛᱟᱜ ᱨᱮᱢᱟ ᱵᱟᱹᱦᱩ ᱠᱩᱲᱤ ᱠᱚᱣᱟᱜ ᱢᱟ ᱱᱤᱭᱟᱹ ᱜᱮ ᱠᱟᱹᱢᱤ, ᱫᱤᱱᱟᱹᱢ ᱦᱤᱞᱳᱜ ᱱᱤᱭᱟᱹ ᱜᱮ ᱠᱟᱹᱢᱤ ᱦᱩᱭᱩᱜᱼᱟ᱾ ᱟᱨ ᱠᱟᱹᱢᱤ ᱢᱟ ᱦᱩᱭᱩᱜ ᱜᱮᱭᱟ, ᱵᱟᱝᱠᱷᱟᱱ ᱢᱟ ᱱᱟᱦᱟᱜ ᱵᱮᱥ ᱢᱟ ᱵᱟᱭ ᱵᱩᱡᱷᱟᱹᱜᱼᱟ᱾ ᱛᱚ ᱨᱟᱪᱟ ᱠᱚ ᱡᱚᱜ ᱥᱟᱯᱷᱟ ᱵᱟᱲᱟ ᱦᱩᱭᱱᱟ᱾ ᱟᱨ ᱨᱟᱪᱟ ᱠᱚ ᱡᱚᱜ ᱵᱟᱲᱟ ᱛᱮᱜᱮ, ᱡᱚᱜ ᱵᱟᱲᱟ ᱛᱮᱜᱮ ᱤᱱᱠᱟᱹ ᱟᱸᱜᱟ ᱜᱚᱫ ᱮᱱᱟ᱾ ᱟᱨ ᱱᱤᱛᱚᱜ ᱫᱚ ᱯᱤᱸᱰᱟᱹ ᱠᱚ ᱱᱟᱦᱟᱜ ᱚᱱᱟ ᱠᱚ ᱟᱹᱨᱩᱵ ᱯᱟᱨᱪᱷᱟ ᱵᱟᱲᱟ ᱦᱩᱭᱩᱜ ᱠᱟᱱᱟ᱾ ᱛᱚ ᱥᱮᱛᱟᱜ ᱥᱮᱛᱟᱜ ᱨᱮ, ᱢᱟᱱᱮ, ᱡᱷᱚᱛᱚ ᱫᱤᱱ ᱜᱮ ᱤᱧ ᱫᱚ ᱟᱹᱨᱩᱵ ᱯᱟᱨᱪᱷᱟᱭᱟᱹᱧ ᱱᱚᱣᱟ ᱯᱤᱸᱰᱟᱹ ᱠᱚᱫᱚ᱾ ᱛᱚ ᱜᱚᱴᱟ ᱟᱹᱨᱩᱵ ᱯᱟᱨᱪᱷᱟ ᱵᱟᱲᱟᱭᱮᱱᱟ᱾ ᱟᱨ ᱫᱤᱱᱟᱹᱢ ᱦᱤᱞᱳᱜ ᱜᱮ ᱯᱤᱸᱰᱟᱹ ᱠᱚ ᱟᱹᱨᱩᱵ ᱥᱚᱢᱚᱭ ᱫᱚ ᱠᱟᱹᱴᱤᱡ ᱪᱩᱞᱩᱝ ᱢᱳᱴᱤᱵᱷᱮᱥᱚᱱ ᱡᱟᱦᱟᱱᱟᱜ ᱵᱷᱤᱰᱤᱭᱳ ᱠᱚᱧ ᱟᱸᱡᱚᱢ ᱵᱟᱲᱟᱭᱟ᱾ ᱛᱚ ᱧᱮᱞ ᱢᱮ ᱵᱟᱭ ᱜᱟᱱᱚᱜᱼᱟ, ᱛᱚ ᱥᱩᱨ ᱨᱮ ᱯᱷᱳᱱᱤᱧ ᱫᱚᱦᱚ ᱠᱟᱜᱼᱟ ᱟᱨ ᱠᱟᱹᱴᱤᱡ ᱟᱸᱡᱚᱢ ᱵᱟᱲᱟᱭᱟᱹᱧ᱾ ᱛᱚ ᱯᱩᱨᱟᱹ ᱰᱮ ᱥᱟᱨᱟ ᱤᱧ ᱢᱳᱴᱤᱵᱷᱮᱴ ᱛᱟᱦᱮᱱᱟᱹᱧ ᱟᱨ ᱵᱟᱹᱧ ᱰᱤᱯᱨᱮᱥᱚᱱᱚᱜᱼᱟ, ᱵᱟᱹᱧ ᱯᱷᱨᱟᱥᱴᱨᱮᱥᱚᱱ ᱠᱚ ᱵᱟᱭ ᱦᱩᱭᱩᱜᱼᱟ᱾ ᱛᱚ ᱯᱩᱨᱟᱹ ᱪᱟᱹᱞᱩ ᱠᱟᱜ ᱛᱤᱧ ᱚᱱᱠᱟ ᱱᱤᱝᱠᱟᱹ ᱥᱮᱛᱟᱜ ᱥᱮᱛᱟᱜ ᱨᱮᱜᱮ᱾ ᱟᱫᱚ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱛᱮ ᱫᱚ ᱫᱚᱠᱟᱱ ᱚᱲᱟᱜ ᱫᱩᱣᱟᱹᱨ ᱥᱮᱫ ᱦᱚᱸ ᱱᱚᱛᱮ ᱦᱚᱸᱧ ᱟᱹᱨᱩᱵ ᱯᱟᱨᱪᱷᱟ ᱵᱟᱲᱟ ᱠᱟᱜ ᱠᱟᱱᱟ ᱯᱤᱸᱰᱟᱹ ᱠᱚ᱾ ᱟᱨ ᱱᱚᱣᱟ ᱠᱚ ᱟᱹᱨᱩᱵ ᱯᱟᱨᱪᱷᱟ ᱵᱟᱲᱟ ᱠᱟᱛᱮ ᱰᱟᱹᱝᱨᱤ ᱠᱤ ᱩᱱᱠᱩ ᱠᱚ ᱱᱟᱦᱟᱜ ᱤᱧ ᱩᱰᱩᱠ ᱠᱟᱠᱚᱣᱟ᱾ ᱟᱨ ᱧᱮᱞᱮᱫ ᱠᱚᱣᱟ ᱯᱮ ᱰᱟᱹᱝᱨᱤ ᱠᱚ ᱵᱩᱨᱩᱢ ᱠᱟᱱᱟ, ᱤᱧ ᱧᱮᱞᱛᱮ ᱵᱮᱨᱮᱫ ᱜᱚᱫ ᱮᱱᱟ ᱠᱚ᱾ ᱛᱚ ᱱᱩᱠᱩ ᱠᱚ ᱤᱫᱤ ᱠᱟᱛᱮ ᱤᱧ ᱛᱚᱞ ᱵᱟᱲᱟ ᱠᱟᱜ ᱠᱚᱣᱟ ᱟᱠᱚ ᱟᱠᱚᱣᱟᱜ ᱡᱟᱭᱜᱟ ᱨᱮ᱾ ᱟᱨ ᱱᱩᱠᱩ ᱥᱟᱵ ᱟᱠᱟᱫ ᱠᱚ ᱠᱷᱟᱱ ᱜᱮ ᱵᱟᱵᱮᱨ ᱟᱠᱚ ᱛᱮᱜᱮ ᱪᱟᱞᱟᱜ ᱜᱮᱭᱟ ᱠᱚ᱾ ᱛᱚ ᱡᱷᱚᱛᱚ ᱰᱟᱹᱝᱨᱤ ᱠᱚ, ᱢᱟᱱᱮ, ᱵᱟᱨᱭᱟ ᱜᱟᱹᱭ ᱢᱮᱱᱟᱜ ᱠᱤᱱᱟ ᱟᱨ ᱵᱟᱨᱭᱟ ᱢᱤᱦᱩ ᱢᱮᱱᱟᱜ ᱠᱤᱱᱟ, ᱩᱱᱠᱤᱱ ᱠᱚ ᱩᱰᱩᱠ ᱵᱟᱲᱟ ᱠᱟᱛᱮ ᱛᱚᱞ ᱵᱟᱲᱟ ᱠᱮᱫ ᱠᱤᱱᱟᱹᱧ᱾ ᱤᱱᱟᱹ ᱯᱚᱨᱮᱛᱮ ᱜᱩᱨᱤᱡ ᱠᱚ ᱜᱤᱰᱤ ᱵᱟᱲᱟ ᱦᱩᱭᱱᱟ᱾ ᱟᱨ ᱜᱩᱨᱤᱡ ᱠᱚ ᱜᱤᱰᱤ ᱵᱟᱲᱟ ᱦᱩᱭ ᱠᱟᱛᱮ, ᱡᱚᱜ ᱵᱟᱲᱟ ᱠᱟᱛᱮ, ᱟᱫᱚ ᱦᱟᱥᱟ ᱚᱲᱟᱜ ᱥᱮᱱ ᱦᱚᱸᱧ ᱡᱚᱜ ᱩᱰᱩᱠ ᱠᱟᱜᱼᱟ᱾ ᱟᱨ ᱦᱟᱥᱟ ᱚᱲᱟᱜ ᱥᱮᱱᱟᱜ ᱠᱚ ᱡᱚᱜ ᱯᱟᱨᱪᱷᱟ ᱵᱟᱲᱟ ᱠᱟᱛᱮ, ᱟᱫᱚ ᱩᱱᱤ ᱯᱷᱤᱨ ᱱᱟᱛᱮ ᱨᱮ ᱡᱟᱦᱟᱸ ᱥᱮᱱ ᱱᱟᱦᱟᱜ ᱵᱚᱱ ᱛᱟᱦᱮᱱ ᱠᱟᱱᱟ ᱱᱤᱛᱚᱜ ᱯᱟᱠᱟ ᱚᱲᱟᱜ ᱨᱮ ᱱᱟᱦᱟᱜ, ᱚᱱᱛᱮ ᱦᱚᱸ ᱦᱮᱡ ᱠᱟᱛᱮ ᱥᱟᱯᱷᱟ ᱵᱟᱲᱟ ᱦᱩᱭᱱᱟ, ᱡᱚᱜ ᱵᱟᱲᱟ ᱦᱩᱭᱱᱟ᱾ ᱛᱚ ᱱᱚᱛᱮᱱᱟᱜ ᱡᱚᱜ ᱡᱷᱟᱲ ᱠᱟᱹᱢᱤ ᱠᱚᱧ ᱪᱟᱵᱟ ᱵᱟᱲᱟ ᱠᱮᱜᱼᱟ᱾ ᱟᱨ ᱡᱚᱜ ᱡᱷᱟᱲ ᱛᱮᱜᱮ ᱟᱹᱰᱤᱜᱟᱱ ᱵᱤᱞᱚᱢᱚᱜᱼᱟ, ᱪᱮᱫᱟᱜ ᱥᱮ ᱢᱟᱨᱟᱝ ᱧᱚᱜ ᱜᱮ ᱛᱟᱵᱚᱱᱟ ᱟᱨ ᱤᱧᱤᱧ ᱮᱠᱞᱟ ᱜᱮ ᱠᱷᱟᱱ ᱫᱚ ᱱᱟᱦᱟᱜ ᱵᱤᱞᱚᱢ ᱫᱚ ᱵᱤᱞᱚᱢᱚᱜ ᱜᱮᱭᱟ᱾ ᱛᱚ ᱤᱱᱟᱹ ᱯᱚᱨᱮᱛᱮ ᱠᱟᱹᱡ ᱵᱟᱹᱴᱤ ᱞᱚᱴᱟ ᱠᱚ ᱜᱟᱥᱟᱣ ᱵᱟᱲᱟ ᱦᱩᱭᱱᱟ᱾ ᱟᱨ ᱚᱱᱟ ᱠᱚᱧ ᱜᱟᱥᱟᱣ ᱥᱟᱯᱷᱟ ᱵᱟᱲᱟ ᱠᱮᱫ ᱛᱮ ᱵᱟᱹᱴᱤ ᱞᱚᱴᱟ ᱠᱚ ᱡᱟᱦᱟᱸ ᱛᱤᱱᱟᱹᱜ ᱚᱸᱡᱽᱨᱟ ᱞᱮᱱ ᱛᱤᱧᱟᱹ, ᱢᱟᱱᱮ ᱧᱤᱫᱟᱹ ᱨᱮ ᱠᱤᱪᱷᱩᱧ ᱥᱟᱯᱷᱟ ᱞᱮᱫ ᱛᱟᱦᱮᱱᱟ ᱟᱨ ᱠᱤᱪᱷᱩ ᱛᱟᱦᱮᱸ ᱠᱟᱱᱟ, ᱚᱱᱟ ᱠᱚᱧ ᱥᱟᱯᱷᱟ ᱵᱟᱲᱟ ᱠᱮᱫᱼᱟ᱾ ᱟᱨ ᱤᱱᱟᱹᱜ ᱛᱮ ᱦᱮᱡ ᱠᱟᱛᱮ ᱵᱤᱴᱤᱧ ᱧᱮᱞ ᱠᱮᱫᱮ ᱫᱚ ᱵᱮᱨᱮᱫ ᱴᱷᱤᱠ ᱠᱟᱱᱟᱭ᱾ ᱟᱯᱩᱞ ᱡᱚᱢ ᱥᱟᱱᱟᱭᱮᱫ ᱢᱮᱭᱟ? ᱟᱫᱚ ᱟᱯᱩᱞ ᱪᱟᱵᱟ ᱟᱠᱟᱱ ᱫᱚ᱾ ᱦᱮᱸ? ᱵᱟᱹᱪᱩᱜ ᱟᱱᱟ ᱭᱳ, ᱪᱟᱵᱟ ᱟᱠᱟᱱᱟ᱾ ᱚᱱᱟ ᱫᱚ ᱰᱟᱞᱟ ᱜᱮᱛᱟᱢ ᱢᱮᱱᱟᱜᱼᱟ, ᱦᱟᱱᱮ ᱪᱮᱛᱟᱱ ᱨᱮ ᱧᱮᱞ ᱧᱟᱢ ᱟᱠᱟᱫᱼᱟᱭ ᱟᱯᱩᱞ ᱰᱟᱵᱟ᱾ ᱰᱟᱵᱟ ᱢᱟ ᱵᱟᱝᱟ, ᱚᱱᱟ ᱡᱷᱩᱲᱤ᱾ ᱵᱟᱹᱪᱩᱜ ᱟᱱᱟ, ᱯᱷᱨᱩᱴᱥ ᱪᱟᱵᱟ ᱟᱠᱟᱱᱟ᱾ ᱵᱟᱹᱪᱩᱜ ᱟᱱᱟ, ᱪᱮᱫ ᱞᱮᱠᱟᱢ ᱞᱟᱹᱴᱤᱡᱚᱜ ᱠᱟᱱᱟ ᱢᱟᱥᱮ? ᱟᱯᱩᱞ ᱱᱟᱦᱤ ᱦᱮ᱾ ᱟᱯᱩᱞ ᱵᱟᱹᱪᱩᱜ ᱟᱱᱟ᱾ ᱛᱮᱦᱮᱧ ᱟᱹᱜᱩᱭᱟᱭ ᱱᱟᱦᱟᱜ ᱵᱟᱵᱟ᱾ ᱵᱤᱥᱠᱩᱴ ᱮᱢ ᱡᱚᱢᱟ? ᱴᱟᱭᱜᱟᱨ ᱵᱤᱥᱠᱩᱴ ᱡᱚᱢ ᱢᱮ, ᱦᱮᱸ? ᱠᱤᱞᱤᱢᱟᱜ ᱵᱟᱠᱚ ᱡᱚᱢᱟ, ᱠᱤᱨᱤᱢ ᱵᱤᱥᱠᱩᱴ ᱮ ᱡᱚᱢᱟ᱾ ᱛᱚ ᱵᱤᱴᱤ ᱥᱮᱛᱟᱜ ᱠᱷᱚᱱᱟᱜ ᱜᱮ ᱨᱮᱸᱜᱮᱡ ᱮᱭᱟ ᱟᱨ ᱮᱯᱩᱞ ᱠᱚ ᱛᱟᱭ ᱪᱟᱵᱟ ᱟᱠᱟᱱᱟ, ᱚᱱᱟ ᱪᱤᱠᱟᱹᱛᱮ ᱥᱩᱡᱤ ᱠᱟᱹᱡ ᱤᱧ ᱵᱮᱱᱟᱣ ᱟᱫᱮᱭᱟ᱾ ᱟᱨ ᱥᱮᱛᱟᱜ ᱥᱮᱛᱟᱜ ᱨᱮ ᱩᱱᱤ ᱡᱚᱢ ᱞᱮᱠᱷᱟᱱᱮ ᱠᱟᱹᱡ ᱠᱟᱹᱢᱤ ᱦᱚᱸᱭ ᱠᱟᱹᱢᱤ ᱦᱚᱪᱚᱣᱟᱜᱼᱟᱭ᱾ ᱛᱚ ᱥᱩᱡᱤ ᱜᱷᱟᱱᱴᱟ ᱵᱟᱲᱟ ᱟᱫᱮ ᱛᱤᱧ ᱩᱱᱤ ᱤᱫᱤᱭᱟᱛᱤᱧ ᱮᱢᱟ ᱫᱮᱭᱟ᱾ ᱟᱨ ᱩᱱᱤ ᱫᱚ ᱡᱟᱹᱥᱛᱤ ᱫᱚ ᱞᱮᱸᱜᱟ ᱛᱤ ᱛᱮᱜᱮ ᱡᱚᱢᱟᱭ, ᱟᱫᱚ ᱢᱮᱛᱟᱭ ᱠᱷᱟᱱ ᱫᱚ ᱡᱚᱡᱚᱢ ᱛᱤ ᱛᱮ ᱡᱚᱢᱟᱭ, ᱟᱡ ᱫᱚ ᱞᱮᱸᱜᱟ ᱜᱮ ᱮᱦᱚᱵ ᱜᱚᱫᱟᱭ᱾ ᱛᱚ ᱞᱮᱸᱜᱟ ᱛᱤ ᱛᱮ ᱡᱚᱢ ᱵᱟᱲᱟ ᱜᱚᱫ ᱠᱮᱜᱼᱟᱭ, ᱢᱟᱱᱮ ᱵᱟᱱᱟᱨ ᱛᱤ ᱛᱮᱜᱮ ᱡᱚᱢᱟᱭ, ᱞᱟᱹᱭᱟᱭ ᱠᱷᱟᱱ ᱡᱚᱡᱚᱢ ᱛᱤ ᱛᱮ᱾ ᱛᱚ ᱵᱮᱸᱜᱟᱲ ᱠᱟᱹᱡ ᱡᱚ ᱞᱮᱱ ᱛᱟᱦᱮᱱ ᱵᱟᱦᱨᱮ ᱨᱮ, ᱫᱟᱨᱮ ᱨᱮ, ᱟᱫᱚ ᱚᱱᱟᱜᱤᱧ ᱜᱚᱫ ᱟᱹᱜᱩ ᱠᱮᱜᱼᱟ᱾ ᱟᱨ ᱛᱮᱦᱮᱧ ᱫᱚ ᱵᱮᱸᱜᱟᱲ ᱠᱚ ᱢᱮᱥᱟ, ᱱᱚᱜᱼᱚᱭ ᱯᱮᱭᱟ ᱵᱮᱸᱜᱟᱲ ᱠᱟᱱ ᱜᱮᱛᱚ, ᱢᱤᱫ ᱩᱛᱩ ᱦᱩᱭᱩᱜᱼᱟ᱾ ᱤᱱᱟᱹ ᱯᱚᱨᱮᱛᱮ ᱵᱟᱵᱟ ᱞᱟᱹᱜᱤᱫ ᱠᱟᱹᱡ ᱪᱟᱧ ᱵᱮᱱᱟᱣ ᱠᱮᱜᱼᱟ, ᱟᱨ ᱵᱟᱵᱟ ᱫᱚ ᱚᱱᱟ ᱯᱚᱛᱚᱧᱡᱚᱞᱤ ᱨᱮᱱᱟᱜ ᱢᱟᱱᱮ ᱵᱮᱱᱟᱣ ᱴᱷᱤᱠᱟᱜ ᱦᱟᱨᱵᱚᱞ ᱴᱤ, ᱚᱱᱟᱜᱮ ᱧᱩᱭᱟᱭ᱾ ᱛᱚ ᱟᱹᱰᱤ ᱤᱡᱤ ᱜᱮᱭᱟ, ᱫᱟᱜ ᱞᱚᱞᱚ ᱠᱟᱛᱮᱱ ᱵᱟᱥ 2 ᱪᱟᱢᱚᱪ ᱮᱢᱟᱛᱮ ᱜᱷᱟᱱᱴᱟ ᱛᱮ ᱮᱢᱟᱛᱮ ᱠᱷᱟᱱ ᱜᱮ ᱦᱩᱭᱱᱟ᱾ ᱟᱨ ᱤᱱᱟᱹ ᱯᱚᱨᱮᱛᱮ ᱵᱟᱵᱟᱧ ᱮᱢᱟ ᱦᱚᱛᱮᱡ ᱛᱮ ᱤᱧ ᱦᱚᱸ ᱥᱮᱛᱟᱜ ᱨᱮᱱᱟᱜ ᱱᱟᱥᱛᱟ ᱵᱟᱠᱷᱨᱟ ᱛᱮ ᱫᱟᱹᱞ ᱠᱟᱹᱡ ᱤᱧ ᱩᱛᱩ ᱠᱮᱜᱼᱟ᱾ ᱛᱚ ᱫᱟᱹᱞ ᱠᱚ ᱩᱛᱩ ᱵᱟᱲᱟ ᱦᱩᱭ ᱟᱛᱮ ᱯᱩᱨᱟᱹ ᱟᱨ ᱮᱴᱟᱜᱟᱜ ᱡᱟᱦᱟᱱᱟᱜ ᱱᱟᱦᱟᱜ ᱨᱩᱴᱤ ᱠᱚ ᱮᱢᱟᱱ ᱠᱚ, ᱚᱱᱟ ᱠᱚ ᱞᱟᱹᱜᱤᱫ ᱯᱨᱤᱯᱟᱨᱮᱥᱚᱱ ᱤᱧ ᱥᱴᱟᱨᱴ ᱠᱮᱜᱼᱟ᱾ ᱛᱚ ᱱᱚᱰᱮ ᱧᱮᱞ ᱫᱟᱲᱮᱭᱟᱜ ᱠᱟᱱᱟ ᱯᱮ, ᱨᱩᱴᱤ ᱵᱮᱞᱟᱣ ᱤᱧ ᱢᱤᱫᱴᱟᱝ ᱨᱮ ᱟᱨ ᱢᱤᱫᱴᱟᱝ ᱨᱮᱫᱚᱧ ᱛᱟᱣᱟ ᱫᱚᱧ ᱵᱟᱹᱭᱥᱟᱹᱣ ᱠᱟᱜᱼᱟ᱾ ᱛᱚ ᱢᱤᱫ ᱥᱮᱱ ᱨᱮ ᱵᱮᱞᱟᱜ ᱠᱟᱱᱟ, ᱢᱤᱫ ᱥᱮᱱ ᱨᱮ ᱨᱟᱯᱟᱜ ᱦᱩᱭᱩᱜ ᱠᱟᱱᱟ᱾ ᱟᱨ ᱢᱮᱛᱟᱦᱤᱧ ᱛᱟᱦᱮᱱ ᱠᱚ ᱠᱤ ᱜᱮᱥ ᱨᱮ ᱥᱮᱠᱟᱣ ᱵᱟᱝ ᱵᱷᱟᱹᱜᱤᱭᱟ, ᱚᱱᱟ ᱪᱤᱠᱟᱹ ᱛᱟᱣᱟ ᱪᱮᱛᱟᱱ ᱨᱮᱜᱮ ᱥᱮᱠᱟᱣ ᱱᱟᱦᱟᱜ ᱱᱚᱜᱼᱚᱭ ᱤᱧ ᱪᱮᱫᱚᱜ ᱠᱟᱱ ᱜᱮᱭᱟ᱾ ᱪᱮᱫ ᱫᱚ ᱵᱟᱝᱟ, ᱢᱟᱲᱟᱝ ᱠᱷᱚᱱᱤᱧ ᱥᱮᱠᱟᱣ ᱜᱮ ᱛᱟᱦᱮᱱ᱾ ᱛᱚ ᱱᱚᱣᱟ ᱫᱚ ᱠᱟᱹᱡ ᱴᱟᱭᱤᱢ ᱴᱮᱠᱤᱝ ᱞᱮᱠᱟᱧ ᱵᱩᱡᱷᱟᱹᱣᱟ, ᱟᱨ ᱜᱮᱥ ᱨᱮ ᱥᱮᱠᱟᱣ ᱠᱷᱟᱱ ᱫᱚ ᱰᱟᱭᱨᱮᱠᱴ ᱯᱷᱟᱭ ᱯᱷᱟᱭ ᱯᱷᱩᱞᱟᱹᱜᱼᱟ, ᱱᱚᱛᱮ ᱨᱮᱦᱚᱸ ᱵᱮᱞᱟᱢ ᱪᱷᱩᱴᱟᱹᱣ ᱠᱚᱜᱼᱟ᱾ ᱛᱚ ᱨᱩᱴᱤ ᱦᱚᱸ ᱤᱥᱤᱱ ᱵᱟᱲᱟ ᱦᱩᱭᱮᱱ ᱛᱟᱵᱚᱱᱟ᱾ ᱤᱱᱟᱹ ᱯᱚᱨᱮᱛᱮ ᱟᱲᱟᱜ ᱠᱟᱹᱡ ᱤᱧ ᱤᱥᱤᱱ ᱠᱮᱜᱼᱟ᱾ ᱟᱲᱟᱜ ᱫᱚ ᱦᱩᱭᱩᱜ ᱠᱟᱱᱟ ᱵᱷᱩᱥᱤ ᱟᱲᱟᱜ ᱟᱨ ᱵᱮᱸᱜᱟᱲ ᱱᱟᱦᱟᱜ ᱮᱱᱟᱧ ᱜᱮᱫ ᱜᱚᱫ ᱟᱹᱜᱩ ᱞᱮᱫ ᱫᱚ ᱚᱱᱟ ᱵᱮᱸᱜᱟᱲ᱾ ᱛᱚ ᱚᱱᱟ ᱠᱚ ᱤᱥᱤᱱ ᱦᱩᱭ ᱵᱟᱲᱟ ᱠᱟᱛᱮ ᱵᱤᱴᱤ ᱡᱚᱢᱤᱧ ᱮᱢᱟ ᱫᱮᱭᱟ᱾ ᱩᱱᱤ ᱫᱚ ᱡᱚᱢ ᱮᱢᱟᱭ ᱠᱷᱟᱱ ᱫᱚ ᱴᱷᱤᱠ᱾ ᱛᱚ ᱥᱮᱛᱟᱜ ᱨᱮ ᱨᱩᱴᱤ ᱢᱤᱫᱴᱟᱝ ᱟᱨ ᱫᱟᱹᱞ ᱩᱛᱩ ᱠᱟᱹᱡ ᱤᱧ ᱮᱢᱟ ᱫᱮᱭᱟ, ᱛᱚ ᱟᱡ ᱛᱮᱜᱮ ᱡᱚᱢ ᱠᱮᱜᱼᱟᱭ᱾ ᱩᱱᱤ ᱠᱚ ᱡᱚᱢ ᱦᱩᱭ ᱵᱟᱲᱟ ᱠᱮᱫ ᱛᱮ ᱩᱱᱤ ᱠᱷᱮᱞᱮ ᱪᱟᱞᱟᱣᱮᱱᱟ ᱟᱨ ᱤᱧ ᱫᱚ ᱟᱴᱮᱫ ᱠᱚ ᱥᱟᱢᱴᱟᱣ ᱵᱟᱲᱟᱭᱟᱹᱧ᱾ ᱤᱧ ᱫᱚ ᱟᱴᱮᱫ ᱫᱚ ᱠᱟᱹᱡ ᱞᱮᱴ ᱨᱮᱜᱮ ᱥᱟᱢᱴᱟᱜ ᱛᱤᱧᱟᱹ, ᱟᱨ ᱢᱤᱢᱤᱫ ᱫᱤᱱ ᱫᱚ ᱥᱚᱢᱚᱭ ᱵᱟᱭ ᱥᱚᱢᱚᱭ ᱜᱚᱫᱚᱜᱼᱟ, ᱪᱮᱫᱟᱜ ᱥᱮ ᱵᱟᱹᱠᱤᱱ ᱵᱮᱨᱮᱫᱚᱜᱼᱟ ᱟᱹᱠᱤᱱ ᱵᱟᱱᱟ ᱦᱚᱲ, ᱟᱡ ᱵᱤᱴᱤ ᱟᱨ ᱟᱡ ᱵᱟᱵᱟ᱾ ᱛᱚ ᱟᱴᱮᱫ ᱠᱚ ᱥᱟᱢᱴᱟᱣ ᱦᱩᱭ ᱵᱟᱲᱟ ᱠᱟᱛᱮ ᱵᱤᱴᱤᱧ ᱩᱢ ᱯᱟᱨᱪᱷᱟ ᱟᱹᱜᱩ ᱠᱮᱫᱮᱭᱟ᱾ ᱟᱫᱚ ᱩᱱᱤ ᱯᱩᱨᱟᱹ ᱨᱟᱹᱜᱤᱜ ᱠᱟᱱᱟᱭ, ᱨᱟᱜᱮᱫ ᱛᱟᱦᱮᱱᱟᱭ᱾ ᱟᱨ ᱩᱱᱤ ᱩᱢ ᱯᱟᱨᱪᱷᱟ ᱟᱹᱜᱩ ᱠᱟᱛᱮ ᱥᱩᱱᱩᱢ ᱠᱚᱧ ᱚᱡᱚᱜ ᱵᱟᱲᱟ ᱠᱟᱫᱮᱭᱟ᱾ ᱟᱨ ᱛᱚ ᱩᱱᱤ ᱫᱚ ᱥᱟᱯᱷᱟ ᱵᱟᱲᱟ ᱠᱟᱫᱮ ᱠᱷᱟᱱ ᱫᱚ ᱱᱤᱛᱚᱜ ᱫᱚ ᱩᱨᱜᱩᱢ ᱜᱮ ᱵᱩᱡᱷᱟᱹᱣᱟᱭ, ᱛᱚ ᱡᱟᱹᱯᱤᱫᱟᱭ᱾ ᱛᱚ ᱵᱤᱴᱤ ᱱᱚᱜᱼᱚ ᱱᱚᱝᱠᱟ ᱨᱟᱜᱮᱫ ᱛᱟᱦᱮᱱᱮ, ᱛᱚ ᱩᱱᱤ ᱡᱟᱹᱯᱤᱫ ᱵᱟᱲᱟ ᱠᱟᱛᱮ ᱤᱧ ᱦᱚᱸᱧ ᱩᱢ ᱯᱟᱨᱪᱷᱟ ᱦᱮᱡ ᱮᱱᱟ᱾ ᱟᱨ ᱤᱧ ᱩᱢ ᱯᱟᱨᱪᱷᱟ ᱵᱟᱲᱟ ᱠᱟᱛᱮ ᱦᱮᱡ ᱠᱟᱛᱮ ᱡᱚᱢ ᱵᱟᱲᱟ ᱠᱮᱜᱼᱟᱹᱧ᱾ ᱟᱨ ᱡᱚᱢ ᱵᱟᱲᱟ ᱠᱟᱛᱮ ᱤᱱᱟᱹ ᱛᱮᱜᱮ ᱵᱟᱵᱟ ᱦᱮᱡ ᱮᱱᱟ, ᱛᱚ ᱛᱤᱠᱤᱱ ᱵᱟᱠᱷᱨᱟ ᱫᱟᱠᱟ ᱠᱚᱧ ᱪᱚᱸᱫᱟ ᱠᱮᱜᱼᱟ᱾ ᱛᱮᱦᱮᱧ ᱫᱚ ᱞᱮᱴᱚᱭᱟᱹᱧ, ᱦᱟᱺᱰᱤ ᱧᱩ ᱱᱟᱦᱟᱜ ᱠᱚ ᱦᱤᱡᱩᱜᱼᱟ ᱠᱚ ᱥᱮ ᱥᱟᱠᱨᱟᱛ ᱦᱟᱺᱰᱤ᱾ ᱟᱨ ᱱᱚᱣᱟ ᱫᱚ ᱢᱚᱴᱚᱱ ᱠᱟᱱᱟ᱾ ᱟᱨ ᱤᱥᱤᱱ ᱵᱟᱲᱟ ᱠᱟᱛᱮ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱦᱟᱹᱴᱤᱧ ᱦᱩᱭ ᱵᱟᱲᱟ ᱟᱠᱟᱜᱼᱟᱹᱧ, ᱤᱱᱟᱹᱜ ᱛᱮᱜᱮ ᱜᱟᱹᱲᱤ ᱟᱥᱮᱱ ᱠᱚ ᱦᱮᱡ ᱮᱱᱟ᱾ ଉଷୁଦ ଆଣିଛ କି? ଉଷୁଦ ଆଣିଛ? ହଁ। ᱦᱟᱛᱟᱣ ᱜᱮᱭᱟᱞᱮ᱾ ᱚ ᱦᱚᱸ, ᱦᱳᱭ ᱛᱚᱵᱮ ᱪᱚᱞᱚ ᱛᱚᱨᱟ ᱜᱮ᱾ ᱡᱚᱛᱚᱣᱟᱜ ᱟᱨᱟᱢ ᱛᱮ ᱟᱹᱜᱩ ᱟᱠᱟᱫ᱾ ᱞᱟᱹᱭ ᱯᱮ᱾ ᱪᱮᱫ ᱠᱚᱯᱮ? ᱩᱱᱤ ᱫᱚ ᱱᱟᱜ ᱥᱟᱨ ᱫᱚ᱾ ᱦᱳᱭ, ᱥᱟᱨ ᱮ ᱚᱞᱮᱫ ᱛᱟᱞᱮᱭᱟ᱾ ᱩᱱᱤ ᱫᱚ ᱠᱷᱟᱹᱞᱤ ᱨᱟᱱ ᱮᱢᱟ ᱠᱚ ᱠᱟᱱᱟ, ᱫᱤᱫᱤ᱾ ᱦᱳᱭ, ᱤᱧ ᱫᱚ ᱫᱤᱫᱤ ᱨᱟᱱ ᱮᱢᱟ ᱠᱚ ᱠᱟᱱᱟ᱾ ᱵᱚᱦᱚᱜ ᱩᱵ ᱜᱮ ᱵᱟᱸᱰᱟ ᱧᱚᱜ ᱠᱟᱱᱟ᱾ ᱚ, ᱦᱚᱸ, ᱛᱚᱵᱮ ᱟᱹᱵᱤᱱ ᱫᱚ᱾ ᱮ ᱫᱤᱫᱤ, ᱢᱟᱥᱮ, ᱪᱮᱫ ᱥᱩᱱᱩᱢ ᱚᱡᱚᱜ ᱞᱮᱠᱷᱟᱱ ᱫᱚ ᱵᱚᱦᱚᱜ ᱩᱵ ᱡᱷᱟᱹᱞᱚᱜᱼᱟ? ᱚᱱᱟ ᱠᱮᱨᱟᱥᱤᱱ ᱟᱨ ᱫᱮᱭᱟᱥᱤᱞ, ᱫᱮᱭᱟᱥᱤᱞ, ᱦᱳᱭ᱾ ᱠᱮᱨᱟᱥᱤᱱ ᱟᱨ ᱫᱮᱭᱟᱥᱤᱞ ᱠᱷᱟᱱ ᱫᱚ ᱡᱷᱟᱹᱞ ᱩᱛᱟᱹᱨᱚᱜᱼᱟ ᱵᱟᱝ? ᱚ ᱦᱚᱸ ᱦᱚᱸ᱾ ᱚᱱᱟ ᱨᱟᱱ ᱠᱮᱨᱟᱥᱤᱱ ᱟᱨ ᱫᱮᱭᱟᱥᱤᱞ, ᱫᱮᱭᱟᱥᱤᱞ, ᱦᱳᱭ᱾ ᱟᱹᱜᱩ ᱠᱟᱜ᱾ ᱦᱳᱭ᱾ ᱮᱴᱟ ᱮᱥᱤᱰ, ᱮᱥᱤᱰ ᱨᱚᱴᱟ᱾ ᱦᱳᱭ, ᱮᱴᱟ ᱡᱮ ᱜᱚᱴᱟᱞ ᱨᱤᱱᱤᱡ ᱠᱩᱲᱤ ᱫᱚ ᱵᱟᱝᱟ, ᱫᱟᱜ ᱢᱤᱥᱟᱹᱭ ᱠᱚᱨᱮ᱾ ᱱᱟ, ᱠᱷᱟᱹᱞᱤ ᱦᱩᱲᱩ ᱢᱟᱹᱨᱤᱪ ᱠᱟᱹᱴᱤᱡ ᱥᱤᱯᱤ ᱠᱚᱨᱵᱚ᱾ ᱟᱨ ᱵᱩᱞᱩᱝ ᱠᱟᱹᱴᱤᱡ ᱥᱤᱯᱤ ᱠᱚᱨᱵᱚ᱾ ᱦᱳᱭ, ᱦᱳᱭ᱾ ᱛᱟᱨᱯᱚᱨᱮ ᱟᱨ ᱮᱠᱟ ᱟᱸᱴᱩ ᱜᱚᱱᱴᱷᱤ᱾ ᱚᱨᱮ ᱵᱟᱵᱟ, ᱮᱛᱮ ᱜᱟᱡᱮ᱾ ᱟᱸᱴᱩ ᱜᱚᱱᱴᱷᱤ ᱴᱷᱤᱴᱲᱟᱹᱜ᱾ ᱢᱩᱭ ᱛᱚ ᱯᱟᱸᱪᱴᱟ ᱞᱤᱠᱷᱤ ᱫᱤᱭᱮᱪᱷᱤ᱾ ᱛᱚ ᱤᱱᱟᱹᱜ ᱛᱮᱜᱮ ᱜᱟᱹᱲᱤ ᱟᱥᱮᱱ ᱞᱟᱹᱜᱤᱫ ᱠᱚ ᱦᱮᱡ ᱮᱱᱟ ᱠᱚ᱾ ᱢᱤᱫᱴᱟᱝ ᱜᱨᱩᱯ ᱨᱮᱱ ᱜᱤᱫᱽᱨᱟᱹ ᱫᱚ ᱩᱱᱠᱩ ᱫᱚ ᱮᱢ ᱵᱟᱲᱟ ᱠᱟᱛᱮᱧ ᱵᱤᱫᱟᱹᱭ ᱞᱮᱫ ᱠᱚᱣᱟ, ᱟᱨ ᱱᱤᱛᱚᱜ ᱫᱚ ᱱᱩᱠᱩ ᱟᱭᱳ ᱦᱚᱲ ᱛᱟᱠᱚ ᱠᱚ ᱦᱮᱡ ᱟᱠᱟᱱᱟ ᱠᱚ᱾ ᱛᱚ ᱩᱱᱠᱩ ᱠᱚᱜᱮ ᱦᱟᱺᱰᱤ ᱠᱚ ᱠᱚᱭ ᱠᱚᱧ ᱮᱢᱟ ᱦᱟᱫ ᱠᱚᱣᱟ᱾ ᱟᱨ ᱦᱮᱡ ᱟᱠᱟᱱᱟ ᱠᱚ, ᱢᱟᱱᱮ ᱠᱟᱹᱡ ᱢᱚᱡᱟᱠ ᱢᱚᱥᱛᱤ ᱢᱟ ᱦᱩᱭᱩᱜ ᱜᱮᱭᱟ, ᱛᱚ ᱢᱚᱡᱟᱠ ᱢᱚᱥᱛᱤ ᱵᱟᱲᱟ ᱧᱚᱜ ᱜᱚᱫ ᱠᱮᱜᱼᱟ ᱞᱮ᱾ ᱟᱨ ᱠᱩᱲᱤ ᱦᱚᱯᱚᱱᱟᱜ ᱞᱟᱭᱤᱯᱷ ᱨᱮᱢᱟ ᱱᱤᱝᱠᱟᱹᱱ ᱠᱤᱪᱷᱤ ᱯᱟᱨᱟᱵᱽ ᱫᱤᱱ ᱠᱚᱨᱮ ᱜᱮ ᱨᱟᱹᱥᱠᱟᱹ ᱨᱚᱢᱚᱡᱽ ᱠᱚᱢᱟ ᱦᱩᱭ ᱫᱟᱲᱮᱭᱟᱜᱼᱟ᱾ ᱛᱚ ᱪᱚᱞᱚ, ᱟᱨ ᱱᱩᱠᱩ ᱟᱭᱳ ᱦᱚᱲ ᱠᱚ ᱠᱟᱹᱡ ᱦᱟᱺᱰᱤ ᱠᱚᱜᱮ ᱵᱚᱱ ᱮᱢ ᱜᱚᱫ ᱟᱠᱚ ᱜᱮ᱾ ᱛᱚ ᱩᱱᱠᱩ ᱞᱟᱹᱜᱤᱫ ᱜᱮ ᱱᱟᱦᱟᱜ ᱡᱤᱞ ᱞᱮᱴᱚ ᱫᱚᱧ ᱪᱟᱠᱷᱱᱟ ᱞᱮᱫ ᱛᱟᱦᱮᱱ᱾ ᱟᱫᱚ ᱚᱱᱟ ᱞᱮᱴᱚ ᱪᱟᱠᱷᱱᱟ ᱜᱤᱧ ᱮᱢᱟ ᱦᱟᱫ ᱠᱚᱣᱟ᱾ ᱟᱨ ᱛᱟᱝ ᱦᱟᱺᱰᱤ ᱠᱚ ᱮᱢ ᱵᱟᱲᱟ ᱦᱩᱭ ᱠᱟᱱᱟ᱾ ᱟᱨ ᱱᱟᱜ ᱦᱤᱡᱩᱜ ᱜᱮᱭᱟ ᱠᱚ᱾ ᱛᱚ ᱛᱮᱦᱮᱧ ᱢᱟ ᱱᱟᱦᱟᱜ ᱱᱚᱜᱼᱚ ᱱᱚᱝᱠᱟ ᱵᱤᱡᱤ ᱨᱮᱵᱚᱱ ᱛᱟᱦᱮᱱᱟ᱾ ᱟᱨ ᱥᱟᱠᱨᱟᱛ ᱫᱚᱥᱟᱨ ᱛᱮᱥᱟᱨ ᱫᱚ ᱟᱹᱛᱩ ᱫᱤᱥᱚᱢ ᱨᱮᱫᱚ ᱱᱤᱝᱠᱟᱹ ᱜᱮ ᱱᱟᱦᱟᱜ, ᱢᱟᱱᱮ ᱦᱟᱺᱰᱤ ᱠᱚ ᱯᱟᱨᱟᱵᱽ ᱠᱚᱵᱚᱱ ᱢᱟᱱᱟᱣᱟ ᱟᱨ ᱯᱟᱨᱟᱵᱽ ᱫᱚᱥᱟᱨ ᱥᱟᱨᱮᱡ ᱵᱟᱨᱮᱡ ᱠᱚ᱾ ᱛᱚ ᱛᱮᱦᱮᱧ ᱫᱚ ᱱᱚᱝᱠᱟ ᱜᱮ ᱱᱟᱦᱟᱜ, ᱛᱮᱦᱮᱧ ᱜᱟᱯᱟ ᱫᱚ ᱱᱟᱦᱟᱜ ᱠᱚ ᱦᱤᱡᱩᱜ ᱟᱠᱚ ᱜᱟᱹᱲᱤ ᱟᱥᱮᱱ ᱠᱚ᱾ ᱟᱨ ᱵᱟᱰᱟᱭ ᱜᱮᱭᱟ ᱯᱮ, ᱟᱨ ᱱᱩᱠᱩ ᱚᱠᱚᱭ ᱠᱚ ᱱᱟᱦᱟᱜ ᱟᱹᱛᱩ ᱫᱤᱥᱚᱢ ᱨᱮ ᱢᱮᱱᱟᱜ ᱯᱮᱭᱟ, ᱩᱱᱠᱩ ᱠᱚᱢᱟ ᱱᱟᱦᱟᱜ ᱯᱮ ᱵᱟᱰᱟᱭ ᱜᱮᱭᱟ᱾ ᱟᱨ ᱥᱚᱦᱚᱨ ᱵᱟᱡᱟᱨ ᱨᱮ ᱡᱟᱦᱟᱸᱭ ᱢᱮᱱᱟᱜ ᱯᱮᱭᱟ, ᱩᱱᱠᱩ ᱠᱚᱫᱚ ᱱᱟᱦᱟᱜ ᱯᱮ ᱢᱤᱥᱮᱫ ᱜᱮᱭᱟ᱾ ᱟᱨ ᱱᱚᱣᱟ ᱟᱹᱛᱩ ᱫᱤᱥᱚᱢ ᱨᱮᱱᱟᱜ ᱠᱟᱞᱪᱟᱨ ᱠᱚ ᱟᱹᱰᱤ ᱵᱮᱥ ᱵᱩᱡᱷᱟᱹᱜᱼᱟ ᱯᱟᱨᱟᱵᱽ ᱫᱤᱱ ᱨᱮ᱾ ᱛᱚ ᱤᱧᱟᱹᱜ ᱫᱤᱱ ᱫᱚ ᱛᱮᱦᱮᱧᱟᱜ ᱫᱚ ᱱᱚᱜᱼᱚ ᱱᱚᱝᱠᱟ ᱱᱟᱦᱟᱜ ᱠᱚᱴᱟᱭᱮᱱᱟ, ᱢᱟᱱᱮ ᱟᱹᱣᱨᱤ ᱠᱚᱴᱟᱜ ᱜᱮᱭᱟ, ᱪᱟᱹᱞᱩ ᱟᱠᱟᱱ ᱜᱮ ᱛᱟᱵᱚᱱᱟ ᱦᱟᱸᱜ᱾ ᱱᱤᱛᱚᱜ ᱢᱟ ᱱᱟᱦᱟᱜ ᱦᱟᱺᱰᱤ ᱧᱩ ᱠᱚ ᱱᱟᱦᱟᱜ ᱠᱚ ᱦᱤᱡᱩᱜ ᱠᱟᱱ ᱜᱮᱭᱟ ᱱᱟᱦᱟᱜ᱾ ᱛᱚ ᱟᱥᱟᱭᱮᱫ ᱟᱹᱧ ᱛᱮᱦᱮᱧᱟᱜ ᱵᱷᱤᱰᱤᱭᱳ ᱯᱮ ᱠᱩᱥᱤ ᱟᱠᱟᱫᱼᱟ ᱢᱮᱱᱛᱮ᱾ ᱛᱚ ᱠᱤᱪᱷᱩ ᱫᱤᱱ ᱱᱟᱦᱟᱜ ᱱᱚᱝᱠᱟ ᱜᱮ ᱱᱟᱦᱟᱜ ᱵᱞᱚᱜ ᱵᱷᱤᱰᱤᱭᱳ ᱜᱮ ᱱᱟᱦᱟᱜ ᱤᱧ ᱟᱹᱜᱩ ᱦᱟᱛᱟᱲ ᱛᱟᱵᱚᱱᱟ᱾ ᱟᱨ ᱞᱟᱭᱤᱠ, ᱥᱮᱭᱟᱨ, ᱥᱟᱵᱥᱠᱨᱟᱭᱤᱵ ᱫᱚ ᱱᱟᱦᱟᱜ ᱟᱞᱚ ᱯᱮ ᱦᱤᱲᱤᱧ ᱛᱟᱵᱚᱱᱟ᱾ ᱟᱨ ᱪᱚᱞᱚ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾